ᱥᱟᱵᱥᱠᱨᱟᱭᱤᱵ ᱯᱮ ᱴᱮᱠᱱᱤᱠᱟᱞ ᱯᱷᱨᱮᱱᱰ ᱪᱮᱱᱮᱞ, ᱥᱟᱶᱛᱮ ᱦᱤᱡᱩᱜ ᱠᱟᱱ ᱜᱷᱟᱱᱴᱤ ᱪᱤᱱᱦᱟᱹ ᱫᱟᱵᱟᱣ ᱯᱮ, ᱵᱷᱤᱰᱤᱭᱳ ᱞᱟᱭᱤᱠ ᱯᱮ ᱟᱨ ᱥᱮᱭᱟᱨ ᱯᱮ᱾ ᱱᱤᱭᱟᱹ ᱵᱷᱤᱰᱤᱭᱳ ᱥᱟᱵᱥᱠᱨᱟᱭᱤᱵ ᱞᱟᱹᱜᱤᱫ ᱪᱮᱫ ᱯᱚᱭᱥᱟ ᱵᱟᱝ ᱞᱟᱜᱟᱜᱼᱟ, ᱯᱷᱨᱤ ᱜᱮᱭᱟ ᱱᱤᱭᱟᱹ ᱪᱮᱱᱮᱞ᱾ ᱢᱟ ᱛᱚᱵᱮ ᱡᱚᱦᱟᱨ᱾ ᱦᱮᱞᱳ ᱯᱷᱨᱮᱱᱰᱥ, ᱡᱚᱛᱚ ᱠᱚᱜᱮ ᱥᱟᱱᱛᱟᱲᱤ ᱴᱮᱠᱱᱤᱠᱟᱞ ᱯᱷᱨᱮᱱᱰ ᱯᱟᱦᱴᱟ ᱥᱮᱱ ᱠᱷᱚᱱ ᱥᱟᱹᱜᱩᱱ ᱡᱚᱦᱟᱨ᱾ ᱛᱚ ᱯᱷᱨᱮᱱᱰᱥ, ᱛᱮᱦᱮᱧ ᱟᱯᱮᱧ ᱞᱟᱹᱭ ᱯᱮᱭᱟ ᱡᱮ ᱟᱵᱚ ᱢᱳᱵᱟᱭᱤᱞ ᱨᱮᱱᱟᱜ ᱦᱳᱢ ᱥᱠᱨᱤᱱ ᱪᱮᱫ ᱞᱮᱠᱟ ᱵᱚᱱ ᱨᱮᱠᱚᱨᱰ᱾ ᱡᱮᱭᱥᱮ ᱯᱷᱨᱮᱱᱰᱥ, ᱤᱧ ᱦᱳᱢ ᱥᱠᱨᱤᱱ ᱵᱟᱹᱧ ᱨᱮᱠᱚᱨᱰ ᱫᱟ, ᱵᱚᱞᱮ ᱱᱤᱭᱟᱹ ᱵᱷᱤᱰᱤᱭᱳ ᱪᱮᱫ ᱞᱮᱠᱟᱧ ᱵᱮᱱᱟᱣ ᱫᱟ, ᱱᱤᱭᱟᱹ ᱥᱠᱨᱤᱱ ᱪᱮᱫ ᱞᱮᱠᱟ ᱨᱮᱠᱚᱨᱰᱚᱜ ᱠᱟᱱᱟ ᱯᱷᱨᱮᱱᱰᱥ, ᱚᱱᱟ ᱜᱮ ᱛᱮᱦᱮᱧ ᱞᱟᱹᱭ ᱵᱚᱱᱟ ᱯᱷᱨᱮᱱᱰᱥ᱾ ᱯᱷᱨᱮᱱᱰᱥ, ᱱᱤᱭᱟᱹ ᱚᱴᱳᱢᱮᱴᱤᱠ ᱫᱚ ᱵᱟᱝ ᱨᱮᱠᱚᱨᱰᱚᱜ ᱠᱟᱱᱟ᱾ ᱱᱤᱭᱟᱹ ᱨᱮᱠᱚᱨᱰ ᱡᱮᱭᱥᱮ ᱨᱮᱠᱚᱨᱰᱚᱜ ᱠᱟᱱᱟ, ᱱᱤᱭᱟᱹ ᱨᱮᱱᱟᱜ ᱨᱮᱠᱚᱨᱰᱤᱝ ᱨᱮᱱᱟᱜ ᱚᱯᱥᱮᱱ ᱢᱳᱵᱟᱭᱤᱞ ᱨᱮᱱᱟᱜ ᱥᱮᱴᱤᱝ ᱫᱚ ᱵᱟᱹᱱᱩᱜᱼᱟ ᱯᱷᱨᱮᱱᱰᱥ᱾ ᱱᱤᱭᱟᱹ ᱥᱠᱨᱤᱱ ᱨᱮᱠᱚᱨᱰᱤᱝ ᱢᱤᱫᱴᱮᱡ ᱮᱯ ᱰᱟᱣᱩᱱᱞᱳᱰ ᱦᱩᱭᱩᱜ ᱛᱟᱵᱚᱱᱟ, ᱮᱯ ᱛᱮᱜᱮ ᱰᱟᱣᱩᱱᱞᱳᱰᱚᱜᱼᱟ ᱯᱷᱨᱮᱱᱰᱥ᱾ ᱯᱷᱨᱮᱱᱰᱥ, ᱛᱮᱦᱮᱧ ᱤᱧ ᱞᱟᱹᱭ ᱵᱚᱱᱟ ᱯᱷᱨᱮᱱᱰᱥ᱾ ᱯᱷᱨᱮᱱᱰᱥ, ᱡᱩᱫᱤ ᱤᱧ ᱪᱮᱱᱮᱞ ᱯᱮ ᱥᱟᱵᱥᱠᱨᱟᱭᱤᱵ ᱠᱷᱟᱡ ᱥᱟᱵᱥᱠᱨᱟᱭᱤᱵ ᱯᱮ ᱟᱨ ᱥᱟᱶᱛᱮ ᱦᱤᱡᱩᱜ ᱠᱟᱱ ᱜᱷᱟᱱᱴᱤ ᱪᱤᱱᱦᱟᱹ ᱫᱟᱵᱟᱣ ᱯᱷᱨᱮᱱᱰᱥ᱾ ᱯᱷᱨᱮᱱᱰᱥ, ᱱᱤᱭᱟᱹ ᱪᱮᱱᱮᱞ ᱤᱧ ᱰᱮᱞᱤ ᱱᱟᱭᱟ ᱱᱟᱭᱟ ᱴᱮᱠᱱᱤᱠᱟᱞ ᱵᱷᱤᱰᱤᱭᱳ ᱢᱳᱵᱟᱭᱤᱞ ᱵᱟᱨᱮᱛᱮ ᱥᱮ ᱡᱟᱦᱟᱱᱟᱜ ᱦᱳᱣᱟᱴᱥᱮᱯ ᱥᱮ ᱡᱟᱦᱟᱱᱟᱜ ᱵᱟᱨᱮᱛᱮᱧ ᱟᱯᱞᱳᱰ ᱫᱟ ᱯᱷᱨᱮᱱᱰᱥ᱾ ᱛᱚ ᱯᱷᱨᱮᱱᱰᱥ, ᱤᱧᱟᱹᱜ ᱪᱮᱱᱮᱞ ᱯᱮ ᱥᱟᱵᱥᱠᱨᱟᱭᱤᱵ ᱠᱟᱜ ᱥᱟᱵᱥᱠᱨᱟᱭᱤᱵ ᱟᱨ ᱯᱷᱨᱮᱱᱰᱥ, ᱯᱞᱤᱡᱽ ᱢᱤᱫᱴᱮᱱ ᱞᱟᱭᱤᱠ ᱛᱟᱵᱚᱱ ᱯᱷᱨᱮᱱᱰᱥ, ᱡᱩᱫᱤ ᱤᱧᱟᱹᱜ ᱵᱷᱤᱰᱤᱭᱳ ᱯᱮ ᱧᱮᱞᱮᱫ ᱠᱟᱱ ᱠᱷᱟᱱ ᱯᱷᱨᱮᱱᱰᱥ, ᱯᱞᱤᱡᱽ ᱟᱯᱮ ᱠᱷᱟᱹᱛᱤᱨ ᱱᱤᱭᱟᱹ ᱵᱷᱤᱰᱤᱭᱳ ᱵᱮᱱᱟᱣ ᱫᱟ ᱯᱷᱨᱮᱱᱰᱥ᱾ ᱟᱨ ᱡᱩᱫᱤ ᱯᱷᱨᱮᱱᱰᱥ ᱡᱟᱦᱟᱱ ᱵᱟᱨᱮᱛᱮ ᱟᱯᱮ ᱵᱷᱤᱰᱤᱭᱳ ᱡᱮᱭᱥᱮ ᱠᱩᱞᱤ ᱥᱟᱱᱟᱭᱮᱫ ᱥᱮ ᱵᱮᱱᱟᱣ ᱥᱟᱱᱟᱭᱮᱫ ᱞᱮ ᱡᱟᱦᱟᱱᱟᱜ ᱯᱷᱨᱮᱱᱰᱥ ᱤᱭᱟᱹ ᱟᱯᱮ ᱠᱚᱥᱪᱮᱱ ᱥᱮ ᱡᱟᱦᱟᱱᱟᱜ ᱢᱮᱱᱟᱜ ᱠᱚᱥᱪᱮᱱ ᱥᱮ ᱡᱟᱦᱟᱱᱟᱜ ᱯᱷᱨᱮᱱᱰᱥ ᱠᱩᱞᱤ ᱥᱟᱱᱟᱭᱮᱫ ᱯᱮ ᱠᱷᱟᱱ ᱯᱷᱨᱮᱱᱰᱥ, ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ ᱟᱨ ᱵᱟᱲᱟᱭ ᱦᱚᱪᱚᱧ ᱯᱮ ᱯᱷᱨᱮᱱᱰᱥ, ᱪᱮᱫ ᱞᱮᱠᱟᱱ ᱵᱷᱤᱰᱤᱭᱳᱧ ᱵᱮᱱᱟᱣᱟ᱾ ᱛᱚ ᱯᱷᱨᱮᱱᱰᱥ, ᱫᱮᱞᱟ ᱛᱮᱵᱚᱱ ᱥᱴᱟᱨᱴᱟ ᱯᱷᱨᱮᱱᱰᱥ᱾ ᱛᱚ ᱯᱷᱨᱮᱱᱰᱥ, ᱡᱚᱛᱚ ᱠᱷᱚᱱ ᱢᱟᱲᱟᱝ ᱟᱵᱚ ᱯᱞᱮ ᱥᱴᱳᱨ ᱪᱟᱞᱟᱣ ᱦᱩᱭᱩᱜ ᱛᱟᱵᱚᱱᱟ, ᱱᱤᱭᱟᱹ ᱮᱯ ᱰᱟᱣᱩᱱᱞᱳᱰ ᱞᱟᱹᱜᱤᱫ ᱯᱷᱨᱮᱱᱰᱥ᱾ ᱱᱚᱸᱰᱮ ᱵᱚᱱ ᱧᱮᱞ ᱠᱟᱱᱟ ᱯᱞᱮ ᱥᱴᱳᱨ, ᱯᱞᱮ ᱥᱴᱳᱨ ᱳᱯᱮᱱ ᱵᱚᱱ ᱯᱷᱨᱮᱱᱰᱥ᱾ ᱳᱯᱮᱱ ᱠᱟᱛᱮ ᱯᱷᱨᱮᱱᱰᱥ, ᱪᱚᱴ ᱧᱚᱜ ᱠᱟᱱ ᱥᱟᱨᱪ ᱵᱟᱨ, ᱥᱟᱨᱪ ᱚᱲᱟᱜ ᱵᱚᱱ ᱥᱟᱨᱪᱟ ᱯᱷᱨᱮᱱᱰᱥ᱾ ᱱᱚᱸᱰᱮ ᱵᱚᱱ ᱥᱟᱨᱪᱟ ᱯᱷᱨᱮᱱᱰᱥ, DU recorder. Friends, ᱚᱞ ᱠᱟᱛᱮ ᱯᱷᱨᱮᱱᱰᱥ ᱱᱚᱸᱰᱮ ᱵᱚᱱ ᱥᱟᱨᱪᱟ᱾ ᱯᱷᱨᱮᱱᱰᱥ, ᱱᱟᱭ ᱯᱷᱨᱮᱱᱰᱥ ᱟᱵᱚ ᱥᱟᱢᱟᱝ ᱦᱮᱡ ᱮᱱᱟ DU recorder. Friends, ᱱᱤᱭᱟᱹ ᱮᱯ ᱟᱹᱰᱤ ᱢᱚᱡᱽ ᱮᱯ ᱠᱟᱱᱟ ᱯᱷᱨᱮᱱᱰᱥ᱾ 100 ᱢᱤᱞᱤᱭᱚᱱ ᱦᱚᱲ ᱠᱚ ᱰᱟᱣᱩᱱᱞᱳᱰ ᱠᱮᱫᱟ ᱯᱷᱨᱮᱱᱰᱥ᱾ ᱟᱹᱰᱤ ᱢᱚᱡᱽ ᱮᱯ ᱠᱟᱱᱟ ᱯᱷᱨᱮᱱᱰᱥ᱾ ᱟᱵᱚ ᱥᱟᱶ ᱱᱚᱝᱠᱟ ᱦᱮᱡ ᱮᱱᱟ ᱯᱷᱨᱮᱱᱰᱥ᱾ ᱯᱷᱨᱮᱱᱰᱥ, ᱤᱧ ᱢᱟᱲᱟᱝ ᱠᱷᱚᱡ ᱜᱤᱧ ᱰᱟᱣᱩᱱᱞᱳᱰ ᱠᱟᱫᱟ ᱯᱷᱨᱮᱱᱰᱥ᱾ ᱡᱩᱫᱤ ᱟᱯᱮ ᱵᱟᱯᱮ ᱰᱟᱣᱩᱱᱞᱳᱰ ᱠᱟᱜ ᱠᱷᱟᱡ ᱤᱱᱥᱴᱚᱞ ᱵᱟᱴᱚᱱ ᱦᱟᱸᱜ ᱠᱞᱤᱠ ᱯᱮ ᱯᱷᱨᱮᱱᱰᱥ, ᱟᱡ ᱛᱮᱜᱮ ᱰᱟᱣᱩᱱᱞᱳᱰᱚᱜᱼᱟ ᱯᱷᱨᱮᱱᱰᱥ᱾ ᱤᱧ ᱞᱟᱦᱟ ᱠᱷᱚᱡ ᱢᱟᱲᱟᱝ ᱨᱤᱧ ᱰᱟᱣᱩᱱᱞᱳᱰ ᱠᱟᱫᱟ ᱯᱷᱨᱮᱱᱰᱥ, ᱚᱱᱟᱛᱮ ᱱᱚᱰᱮ ᱳᱯᱮᱱ ᱨᱮᱱᱟᱜ ᱪᱤᱱᱦᱟᱹ ᱦᱮᱡ ᱠᱟᱱᱟ ᱯᱷᱨᱮᱱᱰᱥ᱾ ᱯᱷᱨᱮᱱᱰᱥ, ᱟᱵᱚ ᱧᱮᱞᱮᱫ ᱠᱟᱱ ᱟᱹᱰᱤ ᱢᱚᱡᱽ ᱮᱯ ᱠᱟᱱᱟ᱾ ᱱᱚᱝᱠᱟ ᱤᱱᱟᱹ ᱠᱟᱛᱮ ᱳᱯᱮᱱ, ᱰᱟᱣᱩᱱᱞᱳᱰ ᱠᱟᱛᱮ ᱤᱱᱥᱴᱚᱞ ᱠᱟᱛᱮ ᱯᱷᱨᱮᱱᱰᱥ ᱳᱯᱮᱱ ᱵᱟᱴᱚᱱ ᱠᱞᱤᱠᱟ᱾ ᱠᱞᱤᱠ ᱠᱟᱛᱮ ᱯᱷᱨᱮᱱᱰᱥ ᱟᱵᱚ ᱥᱟᱶ ᱱᱚᱝᱠᱟ ᱳᱯᱮᱱᱚᱜ ᱯᱷᱨᱮᱱᱰᱥ᱾ ᱯᱷᱨᱮᱱᱰ, ᱱᱤᱭᱟᱹ ᱟᱹᱰᱤ ᱢᱚᱡᱽ ᱮᱯ ᱠᱟᱱᱟ᱾ ᱧᱮᱞ ᱠᱟᱱᱟ ᱟᱹᱰᱤ ᱟᱭᱢᱟ ᱚᱯᱥᱮᱱ ᱱᱤᱭᱟᱹ ᱨᱮ ᱢᱮᱱᱟᱜᱼᱟ ᱯᱷᱨᱮᱱᱰᱥ, ᱥᱮ ᱮᱰᱤᱴ ᱵᱷᱤᱰᱤᱭᱳ ᱨᱮᱱᱟᱜ ᱥᱮ ᱵᱷᱤᱰᱤᱭᱳ ᱢᱟᱨᱡᱽ ᱨᱮᱱᱟᱜ, ᱚᱱᱟ ᱵᱷᱤᱰᱤᱭᱳ ᱴᱩ GIF ᱨᱮᱱᱟᱜ ᱟᱭᱢᱟ ᱯᱷᱨᱮᱱᱰᱥ ᱱᱤᱭᱟᱹ ᱨᱮ ᱚᱯᱥᱮᱱ ᱢᱮᱱᱟᱜᱼᱟ᱾ ᱯᱷᱨᱮᱱᱰᱥ, ᱱᱤᱭᱟᱹ ᱮᱯ ᱵᱮᱱᱟᱣ ᱛᱮ ᱟᱵᱚᱣᱟᱜ ᱵᱷᱤᱰᱤᱭᱳ ᱵᱚᱱ ᱮᱰᱤᱴ ᱫᱟᱲᱮᱭᱟᱜᱼᱟ, ᱵᱟᱨᱭᱟ ᱵᱷᱤᱰᱤᱭᱳ ᱡᱮᱥᱮ ᱵᱚᱱ ᱡᱚᱲᱟᱣ ᱫᱟᱲᱮᱭᱟᱜᱼᱟ, ᱵᱟᱨᱭᱟ ᱟᱞᱟᱜᱽ ᱟᱞᱟᱜᱽ ᱵᱷᱤᱰᱤᱭᱳ ᱵᱚᱱ ᱡᱚᱲᱟᱣ ᱫᱟᱲᱮᱭᱟᱜᱼᱟ ᱯᱷᱨᱮᱱᱰᱥ᱾ ᱟᱨ ᱱᱤᱭᱟᱹ ᱠᱷᱚᱡ ᱯᱷᱨᱮᱱᱰᱥ ᱵᱟᱨᱭᱟ ᱟᱞᱟᱜᱽ ᱟᱞᱟᱜᱽ ᱵᱷᱤᱰᱤᱭᱳ ᱵᱚᱱ ᱡᱚᱲᱟᱣ ᱫᱟᱲᱮᱭᱟᱜᱼᱟ᱾ ᱱᱤᱭᱟᱹ ᱢᱟᱨᱡᱽ ᱚᱯᱥᱮᱱ ᱠᱷᱚᱡ ᱯᱷᱨᱮᱱᱰᱥ ᱱᱤᱭᱟᱹ ᱠᱷᱚᱡ ᱫᱚ ᱟᱵᱚ ᱵᱷᱤᱰᱤᱭᱳ ᱵᱚᱱ ᱮᱰᱤᱴ ᱫᱟᱲᱮᱭᱟᱜᱼᱟ᱾ ᱡᱮᱥᱮ ᱯᱷᱨᱮᱱᱰ ᱤᱧ ᱩᱫᱩᱜ ᱯᱮ ᱠᱟᱱᱟ, ᱡᱮᱥᱮ ᱱᱤᱭᱟᱹ ᱯᱷᱨᱮᱱᱰᱥ ᱱᱚᱰᱮ ᱧᱮᱞ ᱠᱟᱱᱟ ᱞᱟᱛᱟᱨ ᱟᱭᱢᱟ ᱚᱯᱥᱮᱱ ᱢᱮᱱᱟᱜᱼᱟ, ᱴᱨᱤᱢ ᱨᱮᱱᱟᱜ, ᱠᱨᱚᱯ ᱨᱮᱱᱟᱜ, ᱟᱵᱚᱣᱟᱜ ᱵᱷᱤᱰᱤᱭᱳ ᱵᱚᱱ ᱴᱨᱤᱢ ᱫᱟᱲᱮᱭᱟᱜᱼᱟ, ᱵᱷᱤᱰᱤᱭᱳ ᱵᱚᱱ ᱠᱷᱟᱴᱚ ᱫᱟᱲᱮᱭᱟᱜᱼᱟ ᱯᱷᱨᱮᱱᱰᱥ, ᱟᱵᱚᱣᱟᱜ ᱵᱷᱤᱰᱤᱭᱳ ᱵᱚᱱ ᱠᱨᱚᱯ ᱫᱟᱲᱮᱭᱟᱜᱼᱟ᱾ ᱯᱷᱨᱮᱱᱰᱥ, ᱟᱵᱚᱣᱟᱜ ᱵᱷᱤᱰᱤᱭᱳ ᱨᱮ ᱜᱟᱱᱟ ᱵᱚᱱ ᱟᱫᱮᱨ ᱫᱟᱲᱮᱭᱟᱜᱼᱟ ᱯᱷᱨᱮᱱᱰᱥ, ᱥᱟᱵᱴᱟᱭᱴᱮᱞ ᱵᱚᱱ, ᱤᱱᱴᱨᱳ ᱵᱚᱱ ᱮᱢ ᱫᱟᱲᱮᱭᱟᱜᱼᱟ ᱯᱷᱨᱮᱱᱰᱥ, ᱥᱯᱤᱰ ᱦᱚᱸᱵᱚᱱ ᱵᱟᱲᱦᱟᱣ ᱫᱟᱲᱮᱭᱟᱜᱼᱟ ᱯᱷᱨᱮᱱᱰᱥ᱾ ᱟᱨ ᱯᱷᱨᱮᱱᱰᱥ, ᱵᱤᱪ ᱵᱤᱪ ᱵᱷᱤᱰᱤᱭᱳ ᱥᱮ ᱵᱤᱪ ᱨᱮ ᱡᱟᱦᱟᱱᱟᱜ ᱵᱷᱤᱰᱤᱭᱳ ᱵᱟᱝ ᱢᱚᱡᱟ ᱚᱱᱟ ᱵᱚᱱ ᱨᱤᱢᱩᱵᱷ ᱫᱟᱲᱮᱭᱟᱜᱼᱟ ᱥᱮ ᱵᱚᱱ ᱚᱪᱚᱜ ᱫᱟᱲᱮᱭᱟᱜᱼᱟ ᱯᱷᱨᱮᱱᱰᱥ᱾ ᱯᱷᱳᱴᱳ ᱵᱚᱱ ᱟᱫᱮᱨ ᱫᱟᱲᱮᱭᱟᱜᱼᱟ ᱯᱷᱨᱮᱱᱰᱥ᱾ ᱟᱨ ᱟᱵᱚᱣᱟᱜ ᱵᱷᱤᱰᱤᱭᱳ ᱨᱮᱱᱟᱜ ᱵᱮᱠᱜᱨᱟᱣᱩᱱᱰ ᱯᱷᱳᱴᱳ ᱵᱚᱱ ᱮᱢ ᱫᱟᱲᱮᱭᱟᱜᱼᱟ ᱯᱷᱨᱮᱱᱰᱥ᱾ ᱵᱷᱤᱰᱤᱭᱳ ᱵᱚᱱ ᱨᱳᱴᱮᱴ ᱫᱟᱲᱮᱭᱟᱜᱼᱟ, ᱟᱹᱪᱩᱨ ᱫᱟᱲᱮᱭᱟᱜᱼᱟ ᱵᱚᱱ ᱥᱮ ᱯᱷᱨᱮᱱᱰᱥ᱾ ᱩᱫᱩᱜ ᱯᱮ ᱠᱟᱱᱟ ᱯᱷᱨᱮᱱᱰᱥ᱾ ᱚᱱᱠᱟ ᱯᱷᱨᱮᱱᱰᱥ᱾ ᱯᱷᱨᱮᱱᱰᱥ, ᱱᱤᱭᱟᱹ ᱯᱷᱳᱴᱳ ᱵᱚᱱ ᱟᱫᱮᱨ ᱫᱟᱲᱮᱭᱟᱜᱼᱟ ᱯᱷᱨᱮᱱᱰᱥ᱾ ᱯᱷᱨᱮᱱᱰᱥ, ᱱᱤᱭᱟᱹ ᱨᱮᱱᱟᱜ ᱞᱤᱝᱠ ᱦᱟᱸᱜ ᱰᱤᱥᱠᱨᱤᱯᱥᱚᱱ ᱨᱤᱧ ᱮᱢ ᱠᱟᱜᱼᱟ ᱯᱷᱨᱮᱱᱰᱥ, ᱚᱸᱰᱮ ᱠᱷᱚᱡ ᱟᱯᱮ ᱦᱟᱸᱜ ᱰᱟᱣᱩᱱᱞᱳᱰ ᱯᱮ ᱯᱷᱨᱮᱱᱰᱥ᱾ ᱟᱨ ᱧᱮᱞᱮᱫ ᱠᱟᱱ ᱯᱷᱨᱮᱱᱰᱥ, ᱥᱮᱴᱤᱝ ᱨᱮ ᱧᱮᱞᱮᱫ ᱠᱟᱱ ᱟᱵᱚᱣᱟᱜ ᱵᱷᱤᱰᱤᱭᱳ ᱨᱮᱱᱟᱜ ᱨᱤᱡᱩᱞᱩᱥᱚᱱ ᱵᱚᱱ ᱵᱟᱲᱦᱟᱣ ᱫᱟᱲᱮᱭᱟᱜᱼᱟ ᱯᱷᱨᱮᱱᱰᱥ, ᱠᱚᱢ ᱦᱚᱸ ᱠᱚᱢ ᱫᱟᱲᱮᱭᱟᱜᱼᱟ, ᱵᱟᱲᱦᱟᱣ ᱦᱚᱸ ᱵᱟᱲᱦᱟᱣ ᱫᱟᱲᱮᱭᱟᱜᱼᱟ ᱯᱷᱨᱮᱱᱰᱥ᱾ ᱵᱷᱤᱰᱤᱭᱳ ᱨᱮᱱᱟᱜ ᱠᱳᱣᱟᱞᱤᱴᱤ ᱦᱚᱸ ᱧᱮᱞ ᱦᱩᱭᱩᱜᱼᱟ ᱯᱷᱨᱮᱱᱰᱥ᱾ ᱯᱷᱨᱮᱱᱰᱥ, ᱱᱤᱭᱟᱹ ᱨᱮ ᱟᱭᱢᱟ ᱚᱯᱥᱚᱱ ᱢᱮᱱᱟᱜᱼᱟ ᱯᱷᱨᱮᱱᱰᱥ᱾ ᱯᱷᱨᱮᱱᱰ, ᱟᱵᱚ ᱱᱤᱭᱟᱹ ᱮᱯ ᱢᱚᱫᱚᱛ ᱛᱮ ᱟᱵᱚ ᱥᱠᱨᱤᱱᱥᱚᱴ ᱦᱚᱸ ᱦᱟᱛᱟᱣ ᱫᱟᱲᱮᱭᱟᱜᱼᱟ᱾ ᱯᱷᱨᱮᱱᱰᱥ, ᱟᱵᱚ ᱠᱮᱢᱮᱨᱟ ᱵᱚᱱ ᱮᱢ ᱫᱟᱲᱮᱭᱟᱜᱼᱟ ᱥᱮ ᱯᱷᱨᱮᱱᱰᱥ, ᱡᱟᱦᱟᱸ ᱡᱮᱥᱮ ᱵᱷᱤᱰᱤᱭᱳ ᱠᱚ ᱵᱮᱱᱟᱣ ᱮᱫᱟ ᱩᱱᱠᱩ ᱡᱮᱥᱮ ᱨᱮᱠᱚᱨᱰ ᱛᱮ ᱟᱠᱚᱣᱟᱜ ᱵᱷᱤᱰᱤᱭᱳ ᱵᱚᱞᱮ ᱠᱚ ᱟᱲᱟᱜ ᱮᱫᱟ ᱡᱮᱥᱮ ᱱᱟᱭ ᱯᱷᱨᱮᱱᱰᱥ, ᱱᱤᱭᱟᱹ ᱨᱮ ᱠᱚᱨᱱᱟᱨ ᱯᱮ ᱧᱮᱞᱮᱫ ᱠᱟᱱᱟ ᱯᱷᱳᱴᱳ ᱡᱮᱥᱮ ᱦᱤᱡᱩᱜ ᱠᱟᱱᱟ ᱯᱷᱨᱮᱱᱰᱥ, ᱵᱷᱤᱰᱤᱭᱳ ᱡᱮᱥᱮ ᱠᱮᱢᱮᱨᱟ ᱦᱤᱡᱩᱜ ᱠᱟᱱᱟ ᱯᱷᱨᱮᱱᱰᱥ, ᱚᱱᱟ ᱚᱯᱥᱚᱱ ᱱᱤᱭᱟᱹ ᱨᱮ ᱢᱮᱱᱟᱜᱼᱟ ᱯᱷᱨᱮᱱᱰᱥ᱾ ᱯᱷᱨᱮᱱᱰ, ᱱᱤᱭᱟᱹᱛᱮ GIF ᱦᱚᱸ ᱨᱮᱠᱚᱨᱰ ᱫᱟᱲᱮᱭᱟᱜᱼᱟ ᱯᱷᱨᱮᱱᱰᱥ᱾ ᱯᱷᱨᱮᱱᱰᱥ, ᱱᱤᱭᱟᱹ ᱥᱳ ᱴᱟᱪ ᱨᱮᱱᱟᱜ ᱦᱚᱸ ᱚᱯᱥᱚᱱ ᱢᱮᱱᱟᱜᱼᱟ ᱯᱷᱨᱮᱱᱰᱥ᱾ ᱯᱷᱨᱮᱱᱰᱥ, ᱱᱤᱭᱟᱹ ᱟᱵᱚ ᱱᱚᱰᱮ ᱵᱚᱱ ᱧᱮᱞ ᱠᱟᱱ ᱣᱟᱴᱟᱨ ᱢᱟᱨᱠ ᱟᱵᱚᱣᱟᱜ ᱵᱚᱱ ᱮᱢ ᱫᱟᱲᱮᱭᱟᱜᱼᱟ ᱯᱷᱨᱮᱱᱰᱥ᱾ ᱱᱤᱭᱟᱹ ᱣᱟᱴᱟᱨ ᱢᱟᱨᱠ ᱮᱢ ᱦᱚᱸᱵᱚᱱ ᱮᱢ ᱫᱟᱲᱮᱭᱟᱜᱼᱟ, ᱵᱚᱱ ᱟᱲᱟᱜ ᱫᱟᱲᱮᱭᱟᱜᱼᱟ ᱯᱷᱨᱮᱱᱰᱥ᱾ ᱯᱷᱨᱮᱱᱰ, ᱥᱠᱨᱤᱱᱥᱚᱴ ᱵᱚᱱ ᱦᱟᱛᱟᱣ ᱫᱟᱲᱮᱭᱟᱜᱼᱟ ᱥᱮ ᱯᱷᱨᱮᱱᱰᱥ, ᱱᱤᱭᱟᱹ ᱥᱠᱨᱤᱱᱥᱚᱴ ᱤᱧ ᱫᱮᱠᱷᱟᱣ ᱯᱮ ᱢᱤᱫᱴᱮᱱ᱾ ᱢᱤᱫᱴᱮᱡ ᱥᱠᱨᱤᱱᱥᱚᱴ ᱤᱧ ᱦᱟᱛᱟᱣ ᱠᱮᱫᱟ᱾ ᱯᱷᱨᱮᱱᱰᱥ, ᱱᱤᱭᱟᱹ ᱢᱤᱫᱴᱮᱡ ᱠᱟᱹᱴᱤᱡ ᱢᱟ ᱵᱷᱤᱰᱤᱭᱳ ᱛᱟᱦᱮᱸ ᱠᱟᱱᱟ᱾ ᱟᱥᱚᱜ ᱠᱟᱹᱱᱟᱹᱧ ᱠᱩᱥᱤᱭᱟᱜ ᱠᱷᱟᱡ ᱯᱮ, ᱟᱥᱚᱜ ᱠᱟᱹᱱᱟᱹᱧ ᱯᱮ ᱠᱩᱥᱤᱭᱟᱜ ᱠᱷᱟᱡ ᱯᱞᱤᱡᱽ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱢᱟ ᱛᱚᱵᱮ ᱛᱮᱦᱮᱧ ᱱᱚᱝᱠᱟ ᱜᱮ ᱯᱷᱨᱮᱱᱰ, ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ᱾